ᱪᱮᱫ ᱠᱩᱦᱲᱟᱹ, ᱯᱩᱨᱟᱹ ᱧᱩᱛ ᱟᱠᱟᱫ᱾ ᱱᱚᱛᱮ ᱧᱮᱞ ᱢᱟ ᱛᱟᱵᱚᱱ, ᱪᱮᱫ ᱦᱚᱸ ᱵᱟᱭ ᱧᱮᱞᱚᱜ ᱠᱟᱱᱟ᱾ ᱡᱟᱹᱥᱛᱤ ᱥᱯᱤᱰ ᱞᱟᱜᱟ ᱵᱟᱭ ᱜᱟᱱᱚᱜᱼᱟ᱾ ᱨᱮᱭᱟᱲ ᱠᱟᱱᱟ ᱯᱩᱨᱟᱹ, ᱯᱩᱨᱟᱹ ᱨᱮᱭᱟᱲ ᱠᱟᱱᱟ ᱪᱮ? ᱪᱮᱫ ᱦᱚᱸ ᱵᱟᱭ ᱧᱮᱞᱚᱜ ᱠᱟᱱᱟ᱾ ᱟᱞᱟᱝ ᱢᱟᱞᱟᱝ ᱫᱷᱚᱨᱟᱜ ᱠᱟᱱ ᱜᱮᱫᱚ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱥᱮᱛᱟᱜ, ᱥᱟᱶᱛᱮ ᱡᱚᱛᱚ ᱠᱚ ᱥᱟᱹᱜᱩᱱ ᱡᱚᱦᱟᱨ᱾ ᱟᱨ ᱱᱚᱜᱼᱚ ᱱᱚᱝᱠᱟ ᱱᱤᱛᱚᱜ ᱴᱟᱭᱤᱢ ᱦᱩᱭᱩᱜ ᱠᱟᱱᱟ 10 ᱵᱟᱡᱟᱜ ᱠᱟᱱᱟ, ᱟᱨ ᱟᱵᱚ ᱫᱚ ᱱᱟᱦᱟᱜ ᱠᱟᱹᱢᱤ ᱥᱮᱫ ᱵᱚᱱ ᱪᱟᱞᱟᱣ ᱞᱮᱱᱟ ᱛᱟᱦᱮᱸᱫ, ᱦᱩᱲᱩ ᱤᱨᱚᱜ ᱠᱟᱹᱢᱤ ᱜᱮ ᱮᱴᱟᱜ ᱦᱚᱲᱟᱜ, ᱟᱨ ᱟᱵᱚᱣᱟᱜ ᱫᱚ ᱱᱟᱦᱟᱜ ᱟᱹᱣᱨᱤ ᱫᱷᱟᱨᱟᱜᱼᱟ᱾ ᱟᱨ ᱵᱟᱹᱦᱩ ᱫᱚ ᱱᱚᱛᱮ ᱨᱮ ᱥᱚᱨᱦᱟᱭ ᱞᱟᱹᱜᱤᱫ ᱱᱟᱦᱟᱜ, ᱚᱱᱟ ᱥᱚᱨᱦᱟᱭᱚᱜ ᱫᱚ ᱱᱟᱦᱟᱜ ᱵᱚᱱ, ᱟᱫᱚ ᱡᱟᱹᱠᱤᱴ ᱠᱚᱭ ᱫᱟᱵᱟᱣ ᱨᱮᱰᱤᱭᱮᱫᱼᱟ ᱱᱤᱛᱚᱜ ᱨᱮᱜᱮ᱾ ᱢᱮᱱᱟ ᱥᱮᱛᱟᱜ ᱨᱮ ᱵᱮᱨᱮᱫ ᱞᱮᱱᱟᱭ, ᱵᱮᱨᱮᱫ ᱠᱟᱛᱮᱫ ᱟᱨ ᱫᱚᱲᱦᱟᱭ ᱡᱟᱹᱯᱤᱫ ᱨᱩᱣᱟᱹᱲ ᱠᱮᱜᱼᱟ᱾ ᱟᱨ ᱱᱤᱛᱚᱜ ᱫᱚ ᱤᱧ ᱦᱮᱡ ᱮᱱᱟᱹᱧ, ᱫᱟᱠᱟᱧ ᱡᱚᱢ ᱦᱩᱭ ᱠᱮᱜᱼᱟ, ᱤᱱᱟᱹ ᱯᱚᱨᱮ ᱟᱨᱦᱚᱸᱭ ᱵᱮᱨᱮᱫ ᱨᱩᱣᱟᱹᱲ ᱮᱱᱟ᱾ ᱟᱨ ᱵᱤᱴᱤ ᱛᱟᱠᱚ ᱢᱟ ᱥᱮᱛᱟᱜ ᱥᱠᱩᱞ ᱠᱟᱱᱟ ᱠᱚ᱾ ᱦᱮᱸ, ᱫᱤᱫᱤ ᱛᱟᱠᱚ ᱥᱮᱛᱟᱜ ᱥᱠᱩᱞ ᱪᱮ? ᱤᱧ ᱜᱮ ᱱᱟᱦᱟᱜ ᱤᱧ ᱪᱟᱞᱟᱜᱼᱟ ᱟᱹᱜᱩ ᱫᱚ᱾ 11:30 ᱨᱮᱠᱚ ᱪᱷᱩᱴᱤᱜ ᱫᱚ, ᱟᱫᱚ ᱟᱵᱚ ᱜᱮ ᱱᱟᱦᱟᱜ ᱵᱚᱱ ᱪᱟᱞᱟᱜᱼᱟ, ᱚᱱᱛᱮ ᱨᱮᱜᱮ ᱵᱚᱱ ᱤᱨᱚᱜ ᱠᱟᱱᱟ᱾ ᱚᱱᱛᱮ ᱨᱮᱫᱚ ᱵᱟᱝᱟ, ᱨᱟᱥᱛᱟ ᱯᱷᱮᱰ ᱨᱮᱜᱮ ᱵᱚᱱ ᱤᱨᱚᱜ ᱠᱟᱱᱟ᱾ ᱟᱨ ᱱᱩᱭ ᱫᱚ ᱱᱩᱜᱼᱩᱭ ᱛᱚᱨᱟ ᱯᱟᱱᱠᱷᱟᱭ ᱠᱚᱭᱚᱜ ᱠᱟᱜ, ᱯᱟᱱᱠᱷᱟ, ᱯᱟᱱᱠᱷᱟ ᱞᱟᱛᱟᱨ ᱯᱚᱛᱟᱣ ᱫᱟᱠᱟ᱾ ᱢᱟ, ᱨᱟᱜ ᱧᱚᱜ ᱟᱞᱮ ᱢᱮ᱾ ᱱᱟᱰᱮ, ᱱᱟᱰᱮ᱾ ᱧᱮᱞ ᱧᱟᱢᱮᱜᱼᱟᱢ? ᱦᱟᱱᱮ ᱯᱷᱳᱱ, ᱦᱟᱱᱮ᱾ ᱟᱪᱪᱷᱟ, ᱱᱚᱜᱼᱚᱭ ᱛᱚᱵᱮ ᱟᱵᱚᱣᱟᱜ ᱴᱟᱭᱤᱢ ᱱᱟᱦᱟᱜ ᱦᱩᱭ ᱤᱫᱤᱜ ᱠᱟᱱᱟ᱾ ᱫᱟᱠᱟ ᱠᱚᱵᱚ ᱡᱚᱢ ᱨᱮᱰᱤᱭᱮᱱᱟ, ᱢᱤᱫ ᱰᱚᱸᱰᱮᱠ ᱵᱚ ᱫᱩᱲᱩᱵ ᱵᱟᱲᱟ ᱧᱚᱜᱚᱜᱼᱟ᱾ ᱟᱫᱚ ᱵᱚᱱ ᱤᱨᱚᱜᱼᱟ 11:30 ᱫᱷᱟᱹᱨᱤᱡ, ᱟᱨᱦᱚᱸ ᱵᱤᱴᱤ ᱟᱹᱜᱩ ᱵᱚᱱ ᱪᱟᱞᱟᱜᱼᱟ᱾ ᱟᱢ ᱛᱚ ᱵᱟᱢ ᱠᱟᱹᱢᱤ ᱫᱟᱲᱮᱭᱟᱜᱼᱟ᱾ ᱚᱱᱟ ᱠᱷᱟᱹᱛᱤᱨ ᱢᱟᱱᱮ ᱵᱟᱹᱫᱽ ᱵᱷᱤᱛᱤᱨ ᱵᱷᱤᱛᱤᱨ ᱫᱷᱟᱨᱟ, ᱡᱷᱟᱹᱞ ᱫᱷᱟᱨᱟ ᱡᱟᱭᱜᱟ ᱨᱮᱫᱚ ᱵᱟᱹᱧ ᱠᱟᱹᱢᱤ ᱠᱟᱱᱟ ᱛᱟᱵᱚᱱ᱾ ᱱᱚᱜᱼᱚ ᱱᱚᱝᱠᱟ ᱨᱟᱥᱛᱟ ᱯᱷᱮᱰ ᱠᱚᱨᱮ ᱧᱟᱢᱚᱜ ᱠᱟᱱ ᱠᱷᱟᱱ ᱤᱱᱟᱹ ᱠᱚᱨᱮ ᱜᱮᱵᱚᱱ ᱦᱟᱹᱡᱨᱤ ᱵᱟᱲᱟ ᱧᱚᱜᱚᱜ ᱠᱟᱱᱟ, ᱱᱟᱞᱦᱟ ᱵᱟᱲᱟ ᱧᱚᱜᱮᱜᱼᱟ ᱵᱚᱱ, ᱟᱨ ᱵᱟᱠᱷᱟᱡ ᱫᱚ ᱵᱤᱴᱤ ᱟᱹᱜᱩ ᱪᱟᱞᱟᱜ ᱦᱩᱭᱩᱜ ᱠᱟᱱᱟ, ᱵᱤᱴᱤ ᱤᱫᱤ ᱟᱹᱜᱩ ᱦᱩᱭᱩᱜ ᱠᱟᱱᱟ᱾ ᱟᱨ ᱵᱟᱵᱟ ᱱᱟᱦᱟᱜ ᱟᱹᱭᱩᱵ ᱩᱛᱟᱹᱨ ᱦᱤᱡᱩᱜ ᱠᱟᱱᱟ ᱪᱮ ᱰᱤᱭᱩᱴᱤ ᱠᱷᱚᱱ, ᱚᱱᱟ ᱤᱫᱤ ᱛᱮ, ᱵᱟᱠᱷᱟᱱ ᱩᱱᱤ ᱦᱚᱸᱭ, ᱵᱟᱵᱟ ᱦᱚᱸ ᱦᱩᱱᱟᱹᱝ ᱤᱫᱤ ᱦᱚᱴᱚ ᱜᱚᱫ ᱠᱟᱭᱟ᱾ ᱟᱹᱜᱩ ᱡᱚᱦᱚᱜ ᱫᱚ ᱟᱵᱚ ᱨᱮᱦᱚᱸ ᱦᱩᱱᱟᱹᱝ ᱱᱩᱠᱤᱱ ᱦᱚᱸ ᱵᱟᱹᱠᱤᱱ ᱫᱟᱲᱮᱭᱟᱜᱼᱟ, ᱦᱮᱸ ᱪᱮ? ᱟᱪᱪᱷᱟ, ᱱᱚᱜᱼᱚᱭ ᱛᱚᱵᱮ ᱟᱞᱮᱭᱟᱜ ᱴᱟᱭᱤᱢ ᱦᱚᱸ ᱦᱩᱭ ᱤᱫᱤᱜ ᱠᱟᱱᱟ, ᱨᱩᱣᱟᱹᱲᱟᱞᱮ ᱠᱟᱹᱢᱤ ᱫᱤᱥᱚᱢ ᱵᱚᱰᱵᱤᱞ᱾ ᱦᱳᱭ, ᱯᱩᱨᱟᱹ ᱡᱟᱹᱯᱤᱫ ᱢᱮ ᱛᱟᱵᱚᱱ, ᱡᱟᱹᱯᱤᱫ᱾ ᱦᱚᱸ᱾ ᱡᱟᱹᱯᱤᱫ ᱱᱤᱛᱚᱜ ᱵᱟᱭ ᱡᱟᱹᱯᱤᱫᱟ᱾ ᱱᱤᱛᱚᱜ ᱫᱚ ᱟᱢ ᱫᱚ ᱮᱱᱮᱡ ᱡᱚᱝ ᱢᱮ, ᱦᱳᱭ᱾ ᱱᱚᱜᱼᱚᱭ᱾ ᱟᱵᱚ᱾ ᱨᱮᱭᱟᱲ ᱫᱷᱟᱨᱟ ᱵᱩᱡᱷᱟᱹᱜ ᱠᱟᱱ ᱫᱚ, ᱚᱱᱟᱛᱮ ᱨᱮᱭᱟᱲ ᱧᱚᱜ ᱠᱟᱱᱟ᱾ ᱟᱨ ᱱᱚᱛᱮ ᱢᱟᱫᱟ ᱧᱚᱜᱚᱜ ᱠᱟᱱᱟ ᱠᱚᱢ ᱠᱚᱢ ᱫᱷᱟᱨᱟ᱾ ᱵᱟᱭ ᱪᱟᱵᱟ ᱟᱠᱟᱱᱟ, ᱨᱟᱱ ᱦᱚᱸ ᱵᱟᱵᱚᱱ ᱟᱹᱜᱩ ᱦᱟᱛᱟᱲ ᱠᱟᱫᱮ ᱨᱟᱱ ᱠᱚᱫᱚ᱾ ᱠᱷᱩᱜ ᱢᱟᱸᱫᱟ ᱨᱮᱫᱚ ᱥᱩᱱᱩᱢ ᱱᱟᱦᱟᱜ, ᱛᱩᱲᱤ ᱥᱩᱱᱩᱢ ᱚᱡᱚᱜᱮᱜᱼᱟ ᱟᱨ ᱫᱮᱥᱤ ᱨᱟᱱ ᱠᱚᱛᱮ᱾ ᱤᱱᱟᱹ ᱠᱷᱚᱱ ᱦᱚᱸ ᱰᱷᱮᱨᱚᱜ ᱠᱷᱟᱱ ᱟᱹᱜᱩᱭᱟᱵᱚᱱ, ᱧᱮᱞᱮᱫᱼᱟ ᱵᱚᱱ, ᱤᱱᱟᱹᱜ ᱛᱮ ᱪᱟᱵᱟᱜ ᱠᱷᱟᱱ ᱫᱚ᱾ ᱠᱟᱹᱢᱤ ᱡᱟᱭᱜᱟ ᱫᱚᱵᱚᱱ ᱥᱮᱴᱮᱨ ᱟᱠᱟᱱᱟ, ᱱᱚᱣᱟ ᱠᱚ ᱤᱨ ᱦᱩᱭᱩᱜᱼᱟ, ᱱᱚᱣᱟ, ᱛᱟᱨᱯᱚᱨᱮ ᱚᱱᱛᱮ ᱱᱟᱦᱟᱜ ᱚᱱᱟ ᱥᱮᱫ ᱵᱚᱱ ᱪᱟᱞᱟᱜ ᱠᱟᱱᱟ᱾ ᱱᱚᱣᱟᱧ ᱞᱟᱹᱭᱟᱫ ᱵᱚᱱᱟ, ᱱᱚᱣᱟ, ᱚᱱᱟ, ᱟᱨᱦᱚᱸ ᱚᱱᱛᱮ ᱨᱮ ᱢᱮᱱᱟᱜᱼᱟ᱾ ᱱᱩᱠᱩ ᱱᱟᱦᱟᱜ ᱱᱤᱛᱚᱜ ᱵᱚᱱ ᱤᱨ ᱠᱚᱣᱟ᱾ ᱟᱨ ᱯᱟᱹᱴᱤ ᱠᱚ ᱱᱟᱦᱟᱜ ᱛᱟᱵᱚᱱ ᱟᱹᱣᱨᱤ ᱠᱚ ᱦᱤᱡᱩᱜᱼᱟ, ᱚᱱᱟ ᱤᱫᱤ ᱛᱮ ᱱᱟᱦᱟᱜ ᱡᱤᱨᱟᱹᱣ ᱦᱟᱛᱟᱲ ᱠᱟᱱᱟ ᱵᱚᱱ᱾ ᱯᱟᱹᱴᱤ ᱠᱚᱠᱚ ᱦᱮᱡ ᱞᱮᱱ ᱜᱮ, ᱟᱫᱚ ᱱᱟᱦᱟᱜ ᱵᱚᱱ ᱮᱦᱚᱵ ᱩᱛᱟᱹᱨᱟ᱾ ᱟᱨ ᱱᱚᱣᱟ ᱢᱟ ᱱᱟᱦᱟᱜ ᱵᱚᱱ ᱪᱟᱵᱟᱭᱟ, ᱚᱱᱠᱟ ᱫᱚ ᱛᱤᱱᱟᱹᱜ ᱦᱚᱲ ᱟᱵᱚᱱ? ᱡᱚᱛᱚ ᱛᱮ ᱱᱟᱦᱟᱜ ᱵᱚᱱ 10 ᱡᱚᱱ ᱫᱚ ᱞᱚᱜᱚᱱ ᱜᱮ ᱱᱟᱦᱟᱜ ᱵᱚᱱ ᱠᱷᱟᱨ ᱠᱷᱟᱨ ᱪᱟᱵᱟ ᱜᱚᱫ ᱠᱟᱜᱼᱟ᱾ ᱠᱷᱟᱹᱞᱤ ᱵᱟᱸᱥ ᱠᱮᱫ ᱠᱷᱟᱱ ᱱᱟᱦᱟᱜ ᱮ, ᱤᱱᱟᱹᱜ ᱠᱷᱟᱱ ᱜᱮ ᱟᱫᱚ ᱨᱟᱭ ᱨᱟᱭ ᱱᱟᱦᱟᱜ ᱵᱚᱱ ᱤᱨ ᱜᱚᱫ ᱠᱟᱜᱼᱟ᱾ ᱟᱨ ᱱᱚᱝᱠᱟᱛᱮ ᱱᱟᱛᱮ ᱫᱷᱟᱹᱨᱤᱡ ᱢᱮᱱᱟᱜ ᱫᱚ ᱱᱟᱦᱟᱜ ᱛᱤᱱᱟᱹᱜ ᱜᱟᱱ ᱵᱚᱱ ᱫᱟᱲᱮᱭᱟᱜ ᱠᱟᱱᱟ᱾ ᱤᱱᱟᱹ ᱯᱚᱨᱮ ᱱᱚᱣᱟ ᱤᱨ ᱛᱟᱞᱟ ᱨᱮᱜᱮ ᱟᱵᱚ ᱫᱚ ᱱᱟᱦᱟᱜ ᱵᱤᱴᱤ ᱟᱹᱜᱩ ᱵᱚᱱ ᱪᱟᱞᱟᱜᱼᱟ ᱟᱨᱦᱚᱸ᱾ ᱵᱟᱠᱷᱟᱱ ᱱᱟᱦᱟᱜ ᱚᱱᱛᱮ ᱱᱟᱦᱟᱜ ᱴᱟᱭᱤᱢ ᱱᱟᱦᱟᱜ ᱦᱩᱭ ᱤᱫᱤᱜ ᱠᱟᱱᱟ᱾ ᱟᱨ ᱜᱷᱚᱱᱴᱮ ᱜᱟᱱ, ᱤᱱᱟᱹ ᱯᱚᱨ ᱵᱤᱴᱤ ᱟᱹᱜᱩ ᱵᱚᱱ ᱪᱟᱞᱟᱜᱼᱟ᱾ ᱩᱱᱤ ᱛᱟᱵᱚᱱ ᱵᱟᱸᱥᱮᱜᱼᱟ᱾ ᱞᱟᱸᱜᱟ ᱤᱫᱤ ᱜᱚᱫ ᱠᱟᱱᱟᱭ᱾ ᱪᱚᱞᱚ᱾ ᱦᱩᱭᱱᱟ? ᱦᱳᱭ, ᱵᱤᱴᱤ ᱵᱚᱱ ᱟᱹᱜᱩ ᱥᱮᱴᱮᱨ ᱠᱟᱫᱮᱭᱟ᱾ ᱟᱨ ᱟᱭᱳᱭ ᱦᱮᱡ ᱮᱱᱟ ᱤᱫᱤ᱾ ᱪᱟᱞᱟᱜ ᱢᱮ ᱟᱭᱳ ᱥᱟᱞᱟᱜ, ᱦᱳᱭ᱾ ᱟᱫᱚ ᱪᱟᱞᱟᱜ ᱢᱮ᱾ ᱟᱨ ᱱᱩᱠᱩ ᱱᱚᱰᱮ ᱤᱨᱚᱜ ᱠᱟᱱᱟ ᱠᱚ, ᱟᱵᱚ ᱫᱚᱵᱚᱱ ᱟᱹᱜᱩ ᱵᱚᱱ ᱪᱟᱞᱟᱣ ᱧᱚᱜ ᱞᱮᱱᱟ ᱛᱚ, ᱯᱩᱨᱟᱹ ᱠᱚ ᱪᱷᱩᱴᱟᱹᱣ ᱠᱟᱱᱟ᱾ ᱠᱟᱹᱢᱤ ᱥᱮᱫ ᱠᱷᱚᱱ ᱫᱚ ᱱᱟᱦᱟᱜ ᱵᱚᱱ ᱦᱮᱡ ᱮᱱᱟ, ᱪᱷᱩᱴᱤ ᱦᱮᱡ ᱮᱱᱟ, ᱟᱨ ᱚᱱᱮ ᱡᱟᱦᱟᱸ ᱠᱚᱧ ᱫᱮᱠᱷᱟᱣᱟᱫ ᱵᱚᱱᱟ, ᱤᱱᱟᱹ ᱠᱚᱜᱮ ᱵᱚᱱ ᱤᱨ ᱢᱩᱪᱟᱹᱫ ᱠᱟᱫᱟ᱾ ᱱᱤᱛᱚᱜ ᱫᱚ ᱟᱵᱚ ᱵᱚᱱ ᱱᱟᱥᱛᱟ ᱵᱟᱲᱟ ᱧᱚᱜᱚᱜᱼᱟ, ᱤᱱᱟᱹ ᱯᱚᱨᱮ ᱟᱨᱦᱚᱸ ᱚᱲᱟᱜ ᱥᱮᱫᱟᱜ ᱠᱟᱹᱢᱤ ᱦᱚᱸ ᱠᱟᱹᱢᱤ ᱧᱚᱜ ᱦᱩᱭᱩᱜᱼᱟ᱾ ᱠᱭᱟ ᱵᱚᱞᱛᱟ ᱦᱟᱭ ᱠᱳᱢᱯᱟᱱᱤ? ᱦᱮᱸ, ᱡᱚᱢᱟᱢ ᱟᱢ ᱦᱚᱸ᱾ ᱟᱨ ᱱᱟᱥᱛᱟ ᱨᱮᱫᱚ ᱱᱟᱦᱟᱜ ᱛᱟᱵᱚᱱ ᱱᱤᱛᱚᱜᱟᱜ ᱫᱚ ᱩᱯᱚᱢᱟ, ᱵᱟᱹᱦᱩᱭ ᱵᱮᱱᱟᱣ ᱠᱟᱜ ᱩᱯᱚᱢᱟ᱾ ᱱᱚᱜᱼᱚᱭ᱾ ᱵᱟᱹᱵᱩ᱾ ᱱᱤᱛᱚᱜ ᱫᱚ ᱟᱢ ᱢᱤᱫ ᱫᱷᱟᱣ ᱦᱮᱵᱮ ᱜᱚᱫ ᱠᱮᱫᱟ ᱵᱚᱱ, ᱟᱹᱰᱤ ᱜᱷᱟᱹᱲᱤᱡ ᱵᱚᱱ ᱦᱮᱵᱮ ᱜᱚᱫ ᱠᱮᱫᱟ᱾ ᱡᱚᱢ ᱧᱚᱜ ᱞᱮᱜᱮ ᱵᱚᱱ, ᱱᱟᱥᱛᱟ ᱧᱚᱜ ᱞᱮᱱ ᱜᱮᱵᱚᱱ, ᱤᱱᱟᱹ ᱯᱚᱨᱮ ᱟᱫᱚ ᱚᱲᱟᱜ ᱥᱮᱫᱟᱜ ᱠᱟᱹᱢᱤ ᱵᱚᱱ ᱠᱟᱹᱢᱤᱭᱟ᱾ ᱟᱭᱳ ᱵᱚᱱ ᱜᱚᱲᱚ ᱧᱚᱜ ᱟᱭᱟ᱾ ᱵᱟᱪᱮ, ᱟᱨ ᱰᱨᱮᱥ ᱦᱚᱸ ᱵᱟᱹᱧ ᱵᱚᱫᱚᱞ ᱟᱠᱟᱫᱼᱟ, ᱩᱢ ᱫᱚᱞᱮ ᱩᱢ ᱛᱟᱨᱟᱭᱮᱱ ᱜᱮᱭᱟ ᱚᱱᱛᱮ ᱠᱷᱚᱱ, ᱟᱨ ᱰᱨᱮᱥ ᱫᱚ ᱵᱟᱹᱧ ᱵᱚᱫᱚᱞ ᱟᱠᱟᱫᱼᱟ, ᱟᱹᱣᱨᱤᱧ ᱵᱚᱫᱚᱞᱟ, ᱵᱚᱫᱚᱞ ᱦᱩᱭᱩᱜᱼᱟ ᱱᱟᱦᱟᱜ᱾ ᱵᱚᱫᱚᱞ ᱵᱟᱲᱟ ᱠᱟᱛᱮᱫ ᱟᱨ ᱮᱴᱟᱜ ᱠᱚ ᱠᱟᱹᱢᱤ ᱦᱩᱭᱩᱜᱼᱟ᱾ ᱟᱢ ᱫᱚ ᱡᱚᱢᱟᱢ? ᱵᱟᱹᱵᱩ ᱜᱮ ᱵᱩᱡᱷᱟᱹᱣᱮᱫᱼᱟ᱾ ᱵᱟᱭ ᱵᱩᱵᱩᱜ ᱠᱟᱱᱟ, ᱵᱟᱭ ᱨᱩᱣᱟᱹᱜ ᱠᱟᱱᱟ ᱨᱩᱣᱟᱹ ᱠᱚᱫᱚ᱾ ᱤᱱᱠᱟᱹ ᱫᱚ ᱚᱱᱟ ᱫᱚ ᱩᱨᱜᱩᱢ ᱛᱮ ᱨᱩᱣᱟᱹ ᱠᱚᱫᱚ ᱵᱟᱭ ᱨᱩᱣᱟᱹᱜ ᱠᱟᱱᱟ᱾ ᱟᱨ ᱱᱚᱜᱼᱚᱭ ᱛᱟᱨᱟ ᱩᱯᱢᱟ ᱨᱮᱰᱤ ᱴᱷᱤᱠ ᱟᱠᱟᱱᱟ᱾ ᱟᱵᱚ ᱠᱷᱟᱹᱞᱤ ᱡᱚᱢ ᱵᱟᱹᱠᱤ ᱟᱠᱟᱱᱟ ᱟᱵᱚᱣᱟᱜ ᱠᱟᱹᱢᱤ ᱫᱚ᱾ ᱟᱨ ᱱᱚᱣᱟ ᱦᱚᱸ ᱨᱮᱭᱟᱲ ᱞᱮᱱᱠᱷᱟᱱ ᱵᱮᱥ ᱵᱟᱭ ᱵᱩᱡᱷᱟᱹᱜᱼᱟ ᱛᱚ᱾ ᱟᱨ ᱱᱚᱣᱟ ᱯᱟᱥᱴᱟ ᱨᱮᱫᱚ ᱟᱭᱳ ᱵᱟᱠᱷᱨᱟ ᱥᱟᱨᱮᱡ ᱟᱠᱟᱱᱟ᱾ ᱟᱨ ᱦᱩᱰᱤᱧᱤᱡ ᱵᱟᱹᱵᱩ ᱟᱨ ᱵᱤᱴᱤ ᱫᱚ ᱩᱱᱠᱤᱱ ᱫᱚ ᱵᱟᱹᱱᱩᱜ ᱠᱤᱱᱟ, ᱪᱟᱞᱟᱣ ᱠᱟᱱᱟ ᱠᱤᱱ ᱫᱟᱬᱟᱱ᱾ ᱵᱟᱹᱵᱩ ᱫᱚ ᱱᱚᱜᱼᱚᱭ ᱟᱹᱣᱨᱤ ᱵᱮᱨᱮᱫ ᱟᱭ, ᱵᱮᱨᱮᱫ ᱞᱮᱱᱟᱭ ᱢᱤᱫ ᱫᱷᱟᱣ, ᱟᱨ ᱫᱷᱟᱣ ᱡᱟᱹᱯᱤᱫ ᱨᱩᱣᱟᱹᱲ ᱠᱮᱜᱼᱟ, ᱟᱨ ᱱᱤᱛᱚᱜ ᱱᱟᱦᱟᱜ ᱱᱚᱜᱼᱚᱭ ᱵᱮᱨᱮᱫ ᱟᱠᱟᱱᱟ ᱟᱨ ᱫᱚᱦᱲᱟ᱾ ᱟᱫᱚ ᱵᱤᱴᱤᱭᱟᱜ ᱯᱟᱹᱲᱤ ᱱᱤᱛᱚᱜ ᱵᱤᱴᱤ ᱵᱷᱩᱞᱟᱹᱣᱮᱭᱟᱭ, ᱦᱮᱸ ᱪᱮ ᱵᱟᱭ? ᱵᱷᱩᱞᱟᱹᱣᱟᱢ ᱦᱳᱭ᱾ ᱵᱤᱴᱤ ᱛᱟᱹᱞᱤᱧ ᱚᱱᱛᱮ ᱨᱮᱞᱤᱧ ᱠᱟᱹᱢᱤ ᱜᱚᱫ ᱠᱮᱜᱼᱟ᱾ ᱠᱟᱹᱢᱤ ᱪᱟᱵᱟ ᱠᱟᱛᱮ ᱦᱟᱸᱜ ᱱᱤᱛᱚᱜ ᱟᱨᱦᱚᱸ ᱠᱟᱹᱢᱤ ᱥᱮᱫ ᱱᱟᱜ ᱵᱚᱱ ᱪᱟᱞᱟᱜ ᱞᱟᱹᱜᱤᱫ᱾ ᱟᱨ ᱱᱟᱥᱛᱟ ᱦᱚᱸ ᱱᱟᱜ ᱦᱚᱞᱟ ᱢᱟ ᱵᱞᱚᱜ ᱦᱚᱸ ᱵᱟᱵᱚᱱ ᱢᱩᱪᱟᱹᱫ ᱫᱟᱲᱮᱭᱟᱫᱟ᱾ ᱚᱱᱟ ᱤᱫᱤ ᱛᱮ ᱱᱟᱜ ᱛᱮᱦᱮᱧ ᱪᱤᱠᱟᱹᱭ ᱠᱟᱱᱟᱢ ᱢᱟᱹᱭ? ᱟᱞᱚᱢ ᱚᱱᱠᱟᱭᱟ, ᱨᱟᱜᱟᱭ ᱵᱟᱠᱷᱟᱱ ᱟᱨᱦᱚᱸ᱾ ᱨᱟᱜᱮ? ᱵᱟᱭ ᱨᱟᱜᱮᱜᱼᱟ ᱛᱚ? ᱟᱞᱚᱢ ᱨᱟᱜᱟ ᱦᱳᱭ᱾ ᱟᱨ ᱪᱮᱫ ᱵᱮᱱᱟᱣ ᱪᱟᱹᱞᱩ ᱟᱠᱟᱱᱟ? ᱤᱧ ᱦᱚᱸᱧ ᱢᱮᱛᱟᱫᱮᱭᱟ ᱛᱟᱦᱮᱸᱫ, ᱩᱯᱢᱟ ᱵᱮᱱᱟᱣ ᱧᱚᱜ ᱢᱮ, ᱱᱟᱥᱛᱟ ᱵᱟᱲᱟ ᱠᱟᱛᱮᱫ ᱪᱟᱞᱟᱜ ᱦᱩᱭᱩᱜᱼᱟ᱾ ᱟᱨ ᱟᱹᱰᱤ ᱟᱬᱜᱟᱛ ᱨᱮᱫᱚ ᱫᱟᱠᱟ ᱫᱚ ᱵᱟᱵᱚᱱ ᱡᱚᱢᱟ, ᱚᱱᱟ ᱤᱫᱤ ᱛᱮ ᱱᱟᱦᱟᱜ ᱱᱟᱥᱛᱟ ᱵᱟᱲᱟ ᱠᱟᱛᱮᱫ ᱩᱴᱷᱟᱹᱣ ᱦᱩᱭᱩᱜᱼᱟ᱾ ᱤᱱᱟᱹ ᱛᱮᱜᱮ ᱞᱤᱧ ᱦᱩᱭᱩᱜᱼᱟ, ᱵᱤᱧ ᱟᱨ ᱵᱤᱴᱤ ᱱᱟᱦᱟᱜ ᱵᱟᱨ ᱦᱚᱲ ᱵᱟᱠᱷᱨᱟ᱾ ᱟᱨ ᱥᱩᱱᱩᱢ, ᱪᱤᱱᱤ ᱠᱚ ᱢᱮᱱᱟᱜᱼᱟ, ᱡᱚᱛᱚᱣᱟᱜ ᱨᱮᱰᱤ ᱟᱠᱟᱱᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ, ᱟᱨ ᱱᱟᱜ ᱱᱟᱣᱟ ᱵᱞᱚᱜ ᱨᱮᱵᱚᱱ ᱧᱟᱯᱟᱢᱟ᱾ ᱡᱟᱦᱟᱸᱭ ᱠᱚᱵᱚᱱ ᱠᱩᱥᱤᱭᱟᱫᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾